ᱢᱟᱛᱠᱚᱢ ᱞᱟᱴᱷᱮ ᱱᱟᱦᱟᱜ ᱡᱟᱦᱟᱸ ᱵᱮᱱᱟᱣ, ᱩᱱᱤ ᱫᱚ ᱱᱟᱦᱟᱜ ᱱᱩᱭ ᱜᱮ ᱱᱟᱦᱟᱜ ᱢᱟᱥᱴᱟᱨ ᱫᱚ, ᱯᱩᱨᱟᱹ ᱱᱩᱭ ᱱᱟᱦᱟᱜ ᱵᱮᱱᱟᱣ ᱦᱚᱪᱚᱭᱟ ᱢᱟᱛᱠᱚᱢ ᱞᱟᱴᱷᱮ ᱪᱮᱫ ᱞᱮᱠᱟ ᱵᱮᱱᱟᱣ᱾ ᱱᱚᱜᱼᱚ ᱱᱚᱝᱠᱟ ᱠᱩᱸᱭᱰᱤ ᱵᱩᱴᱟᱹ ᱨᱮᱫᱚ ᱜᱟᱡᱟᱲ ᱨᱮ ᱟᱨ ᱢᱟᱛᱠᱚᱢ ᱦᱟᱞᱟᱝ ᱫᱚ ᱯᱷᱟᱫᱟ ᱨᱮ᱾ ᱱᱩᱠᱩ ᱫᱮᱭᱟ ᱪᱤᱞᱤ? ᱱᱩᱠᱩ ᱫᱚ ᱵᱟᱠᱲᱮ ᱡᱚᱢ ᱜᱟᱹᱭ᱾ ᱚᱱᱟ ᱵᱷᱤᱰᱤᱭᱳ ᱥᱴᱚᱯ ᱠᱟᱛᱮ ᱱᱟᱦᱟᱜ ᱧᱮᱞ ᱯᱮ᱾ ᱚᱱᱟ ᱵᱮᱱᱟᱨ ᱫᱚ ᱟᱹᱞᱤ ᱠᱷᱮᱲᱚ ᱵᱮᱱᱟᱨ ᱠᱟᱱᱟ᱾ ᱚᱸᱰᱮ ᱱᱟᱦᱟᱜ ᱡᱚᱛᱚᱣᱟᱜ ᱚᱞ ᱟᱠᱟᱱᱟ ᱟᱨ ᱚᱸᱰᱮ ᱦᱚᱸ ᱠᱚᱱᱴᱟᱠᱴ ᱚᱞ ᱟᱠᱟᱱᱟ, ᱚᱠᱟ ᱥᱮᱨᱢᱟ ᱚᱠᱟ ᱞᱮᱠᱟ ᱚᱱᱟ ᱟᱹᱞᱤ ᱠᱷᱮᱲᱚ ᱠᱚ ᱫᱚᱦᱚᱭᱟ᱾ ᱛᱚ ᱠᱚᱱᱴᱟᱠᱴ ᱠᱟᱛᱮ ᱡᱩᱫᱤ ᱚᱠᱚᱭ ᱠᱚ ᱦᱤᱡᱩᱜ ᱥᱟᱱᱟ ᱯᱮᱭᱟ, ᱮᱱᱠᱷᱟᱱ ᱦᱤᱡᱩᱜ ᱯᱮ ᱛᱟᱵᱚᱱ᱾ ᱯᱷᱟᱫᱟ ᱨᱮ, ᱚᱠᱟ ᱵᱮᱲᱟ ᱨᱮᱫᱚ ᱯᱷᱟᱫᱟ ᱨᱮ, ᱚᱠᱟ ᱵᱮᱲᱟ ᱨᱮᱫᱚ ᱜᱟᱡᱟᱲ ᱨᱮ᱾ ᱥᱟᱱᱟᱢ ᱠᱚ ᱥᱟᱹᱜᱩᱱ ᱫᱟᱨᱟᱢ᱾ ᱱᱚᱣᱟ ᱥᱮᱛᱟᱜ ᱵᱮᱲᱟ ᱨᱮ ᱥᱟᱱᱟᱢ ᱠᱚᱧ ᱥᱟᱹᱜᱩᱱ ᱫᱟᱨᱟᱢ ᱯᱮᱭᱟ, ᱡᱟᱦᱟᱸ ᱛᱤᱱᱟᱹᱜ ᱱᱚᱣᱟ ᱵᱷᱤᱰᱤᱭᱳ ᱯᱮ ᱧᱮᱞᱮᱜᱼᱟ᱾ ᱟᱨ ᱚᱠᱚᱭ ᱠᱚ ᱱᱟᱦᱟᱜ ᱵᱟᱯᱮ ᱧᱮᱞᱟ, ᱩᱱᱠᱩ ᱢᱟ ᱱᱟᱦᱟᱜ ᱵᱟᱹᱧ ᱥᱟᱹᱜᱩᱱ ᱫᱟᱨᱟᱢᱮᱫ ᱯᱮ ᱜᱮᱭᱟ᱾ ᱟᱨ ᱡᱟᱦᱟᱸᱭ ᱱᱟᱦᱟᱜ ᱠᱚ ᱧᱮᱞᱟ, ᱩᱱᱠᱩ ᱜᱮ ᱱᱟᱦᱟᱜ ᱢᱟ ᱥᱟᱹᱜᱩᱱ ᱫᱟᱨᱟᱢ ᱢᱟᱠᱚ ᱧᱟᱢᱟ᱾ ᱚᱱᱟ ᱪᱮᱠᱟ ᱥᱟᱱᱟᱢ ᱠᱚᱧ ᱥᱟᱹᱜᱩᱱ ᱫᱟᱨᱟᱢ ᱯᱮᱭᱟ᱾ ᱟᱨ ᱱᱚᱜᱼᱚ ᱱᱚᱝᱠᱟ ᱦᱚᱲᱟᱜ ᱠᱚᱫᱚ ᱫᱚᱢᱮ ᱡᱚ ᱠᱟᱱᱟ, ᱟᱞᱮᱭᱟᱜ ᱠᱚᱫᱚ ᱱᱚᱜᱼᱚ ᱱᱚᱝᱠᱟ ᱵᱟᱭ ᱡᱚ ᱠᱟᱱᱟ᱾ ᱱᱚᱜᱼᱚ ᱱᱚᱝᱠᱟ ᱠᱷᱟᱹᱞᱤ ᱫᱟᱨᱮ ᱜᱮ, ᱢᱟᱛᱠᱚᱢ ᱵᱩᱴᱟᱹ ᱦᱚᱸ ᱵᱟᱝ ᱦᱤᱡᱩᱜ ᱥᱟᱱᱟᱣᱟ᱾ ᱛᱚᱵᱮ ᱱᱚᱜᱼᱚ ᱱᱚᱝᱠᱟ ᱠᱩᱸᱭᱰᱤ ᱵᱩᱴᱟᱹ ᱠᱟᱛᱷᱟ᱾ ᱟᱨ ᱱᱚᱜᱼᱚᱭ ᱛᱮᱦᱮᱧ ᱫᱚ ᱱᱟᱦᱟᱜ ᱱᱚᱜᱼᱚᱭ ᱱᱤᱱᱟᱹᱜ ᱜᱮᱞᱤᱧ ᱦᱟᱞᱟᱝ ᱠᱟᱜᱼᱟ᱾ ᱚᱱᱮ ᱱᱚᱣᱟ ᱠᱚ ᱚᱱᱮ ᱚᱪᱚᱜ ᱯᱷᱟᱫᱟ ᱠᱟᱛᱮ ᱦᱟᱸᱜ ᱞᱤᱧ ᱧᱮᱞ ᱦᱚᱪᱚᱭᱮᱫ ᱯᱮᱭᱟ᱾ ᱛᱮᱦᱮᱧ ᱫᱚ ᱤᱱᱟᱹᱜ ᱜᱮ, ᱤᱱᱟᱹᱜ ᱜᱮ ᱛᱟᱹᱞᱤᱧ᱾ ᱱᱚᱣᱟ ᱵᱟᱨᱭᱟ ᱫᱟᱨᱮ ᱫᱚ ᱦᱟᱸᱜ ᱞᱤᱧ ᱦᱟᱞᱟᱝ ᱠᱟᱜᱼᱟ, ᱟᱨ ᱵᱟᱨᱭᱟ ᱫᱟᱨᱮ ᱢᱮᱱᱟᱜᱼᱟ᱾ ᱤᱱᱟᱹ ᱵᱟᱨᱭᱟ ᱫᱟᱨᱮ ᱨᱮ ᱛᱤᱱᱟᱹᱜ ᱱᱟᱦᱟᱜ ᱦᱩᱭᱩᱜ ᱠᱟᱱᱟ, ᱱᱤᱭᱟᱹ ᱜᱮ ᱱᱟᱦᱟᱜ ᱞᱤᱧ ᱦᱚᱭ ᱠᱮᱜᱼᱟ ᱵᱟᱝ? ᱚ, ᱢᱟᱦᱫᱮᱨ ᱦᱤᱞᱳᱜ ᱜᱮᱥᱮ ᱦᱚᱭ ᱟᱠᱟᱫ᱾ ᱛᱮᱦᱮᱧ ᱫᱚ ᱰᱟᱹᱨ ᱠᱚ ᱦᱟᱞᱟᱝ ᱦᱩᱭᱩᱜ ᱜᱮᱭᱟ᱾ ᱛᱚ, ᱱᱚᱜᱼᱚ ᱱᱚᱝᱠᱟ ᱥᱮᱛᱟᱜ ᱥᱮᱛᱟᱜ ᱚᱱᱟ ᱠᱩᱸᱭᱰᱤ ᱠᱚ ᱦᱟᱞᱟᱝ ᱵᱟᱲᱟ ᱦᱩᱭᱩᱜ ᱠᱟᱱᱟ᱾ ᱱᱚᱜᱼᱚ ᱱᱚᱝᱠᱟ ᱛᱟᱦᱞᱮ ᱢᱤᱫ ᱵᱟᱨ ᱜᱮ ᱧᱩᱨᱩᱜ ᱠᱟᱱᱟ᱾ ᱟᱨ ᱟᱹᱰᱤ ᱥᱟᱥᱛᱟ ᱦᱚᱸ ᱵᱟᱭ ᱡᱚ ᱠᱟᱱᱟ, ᱚᱱᱠᱟ ᱜᱮ ᱠᱟᱹᱡ ᱠᱟᱹᱡ ᱜᱮ᱾ ᱱᱚᱣᱟ ᱫᱟᱨᱮ ᱦᱚᱸ ᱵᱟᱹᱪᱩᱜ ᱟᱱᱟ, ᱠᱩᱸᱭᱰᱤ ᱜᱮ ᱵᱟᱭ ᱧᱮᱞᱚᱜ ᱠᱟᱱᱟ᱾ ᱚᱠᱟᱨᱮ ᱠᱩᱸᱭᱰᱤ? ᱱᱚᱣᱟ ᱠᱩᱸᱭᱰᱤ ᱦᱚᱸ ᱵᱟᱭ ᱧᱮᱞᱚᱜ ᱠᱟᱱᱟ, ᱱᱚᱰᱮ ᱚᱱᱮ ᱵᱟᱨᱭᱟ ᱥᱮ ᱯᱮᱭᱟ ᱧᱮᱞᱚᱜ ᱠᱟᱱᱟ, ᱠᱩᱸᱭᱰᱤ ᱜᱮ ᱵᱟᱹᱪᱩᱜᱼᱟ᱾ ᱛᱚ ᱱᱚᱜᱼᱚ ᱱᱚᱝᱠᱟ ᱵᱟᱝ ᱫᱚ ᱟᱞᱮ ᱜᱮᱞᱮ ᱠᱷᱟᱨᱟᱯᱟ, ᱵᱟᱝ ᱫᱚ ᱫᱟᱨᱮ ᱜᱮ ᱠᱷᱟᱨᱟᱯᱟ᱾ ᱦᱚᱲᱟᱜ ᱠᱚᱫᱚ ᱫᱚᱢᱮ ᱡᱚᱜ ᱠᱚᱜᱼᱟ, ᱠᱩᱸᱭᱰᱤ ᱡᱚᱦᱚᱜ ᱦᱚᱸ, ᱢᱟᱛᱠᱚᱢ ᱡᱚᱦᱚᱜ ᱦᱚᱸ ᱫᱚᱢᱮ ᱢᱟᱛᱠᱚᱢᱚᱜ ᱛᱟᱠᱚᱣᱟ᱾ ᱟᱞᱮᱭᱟᱜ ᱠᱚᱫᱚ ᱵᱟᱭ ᱢᱟᱛᱠᱚᱢᱚᱜᱼᱟ, ᱢᱟᱛᱠᱚᱢ ᱡᱚᱦᱚᱜ ᱦᱚᱸ, ᱠᱩᱸᱭᱰᱤ ᱡᱚᱦᱚᱜ ᱦᱚᱸ᱾ ᱥᱮᱛᱟᱜ ᱵᱮᱲᱟ ᱫᱚ ᱠᱩᱸᱭᱰᱤ ᱵᱩᱴᱟᱹ ᱨᱮ, ᱢᱟᱛᱠᱚᱢ ᱵᱩᱴᱟᱹ ᱨᱮ, ᱠᱩᱸᱭᱰᱤ ᱵᱩᱴᱟᱹ, ᱢᱟᱛᱠᱚᱢ ᱵᱩᱴᱟᱹ ᱨᱮ᱾ ᱱᱚᱣᱟ ᱢᱟᱛᱠᱚᱢ ᱠᱷᱚᱱᱟᱜ ᱜᱮ ᱱᱟᱦᱟᱜ ᱠᱩᱸᱭᱰᱤᱜᱼᱟ᱾ ᱛᱚ ᱥᱮᱛᱟᱜ ᱵᱮᱲᱟ ᱫᱚ ᱠᱩᱸᱭᱰᱤ ᱵᱩᱴᱟᱹ ᱨᱮ, ᱟᱨ ᱛᱤᱠᱤᱱ ᱵᱮᱲᱟ ᱫᱚ ᱚᱲᱟᱜ ᱨᱮ ᱠᱩᱸᱭᱰᱤ ᱠᱚᱴᱮᱡ᱾ ᱛᱚ ᱱᱚᱜᱼᱚ ᱱᱚᱝᱠᱟ ᱢᱟᱛᱠᱚᱢ ᱫᱤᱱ ᱢᱟ ᱱᱟᱦᱟᱜ ᱢᱟᱛᱠᱚᱢ ᱦᱟᱞᱟᱝᱚᱜᱼᱟ, ᱠᱩᱸᱭᱰᱤ ᱫᱤᱱ ᱢᱟ ᱠᱩᱸᱭᱰᱤ ᱜᱮ ᱦᱟᱞᱟᱝᱚᱜᱼᱟ᱾ ᱛᱚ ᱱᱚᱝᱠᱟ ᱠᱩᱸᱭᱰᱤ ᱫᱤᱱ ᱫᱚ ᱱᱟᱦᱟᱜ ᱥᱮᱛᱟᱜ ᱵᱮᱲᱟ ᱫᱚ ᱠᱩᱸᱭᱰᱤ ᱵᱩᱴᱟᱹ ᱨᱮ ᱟᱨ ᱛᱤᱠᱤᱱ ᱵᱮᱲᱟ ᱫᱚ ᱠᱩᱸᱭᱰᱤ ᱠᱚᱴᱮᱡ ᱨᱮ᱾ ᱛᱚ ᱚᱠᱟ ᱫᱤᱥᱚᱢ, ᱚᱠᱟ ᱠᱚᱨᱮ ᱱᱟᱦᱟᱜ ᱢᱟᱛᱠᱚᱢ ᱫᱟᱨᱮ, ᱠᱩᱸᱭᱰᱤ ᱫᱟᱨᱮ ᱠᱚ ᱵᱟᱹᱱᱩᱜ ᱟᱱᱟ, ᱱᱤᱦᱟᱹᱛᱤ ᱠᱚᱢᱮᱱᱴ ᱠᱟᱛᱮ ᱵᱚ ᱵᱟᱲᱟᱭ ᱦᱚᱪᱚᱧᱟ᱾ ᱡᱮᱢᱚᱱ ᱟᱨᱦᱚᱸ ᱱᱚᱝᱠᱟᱱᱟᱜ ᱱᱟᱣᱟ ᱱᱟᱣᱟᱱᱟᱜ ᱵᱷᱤᱭᱩᱡᱽ ᱡᱮᱢᱚᱱ ᱟᱯᱮ ᱠᱚ ᱥᱟᱢᱟᱝ ᱨᱮᱧ ᱟᱹᱜᱩ ᱫᱟᱲᱮᱭᱟᱜ ᱢᱟ᱾ ᱱᱚᱣᱟ ᱫᱤᱥᱚᱢ ᱨᱮ ᱟᱨ ᱪᱮᱫ ᱞᱮᱠᱟᱱᱟᱜ ᱠᱚ ᱵᱷᱤᱭᱩᱡᱽ ᱢᱮᱱᱟᱜᱼᱟ᱾ ᱛᱚ ᱟᱨ ᱢᱤᱫᱴᱟᱝ ᱡᱩᱫᱤ ᱤᱧᱟᱹᱜ ᱠᱚᱱᱴᱟᱠᱴ ᱟᱭᱰᱤ ᱯᱮ ᱧᱟᱢᱟ ᱟᱨ ᱱᱤᱦᱟᱹᱛᱤ ᱯᱮ ᱠᱚᱱᱴᱟᱠᱴ ᱤᱧᱟ, ᱮᱱᱠᱷᱟᱱ ᱫᱚ ᱱᱟᱦᱟᱜ ᱱᱤᱦᱟᱹᱛᱤ ᱢᱟᱛᱠᱚᱢ ᱞᱟᱴᱷᱮ ᱡᱚᱢ ᱠᱟᱛᱮ ᱱᱟᱦᱟᱜ ᱤᱧ ᱵᱷᱮᱡᱟ ᱯᱮᱭᱟ ᱛᱟᱵᱚ᱾